ᱞᱟᱭᱼᱞᱟᱠᱪᱟᱨ ᱯᱟᱦᱴᱟ ᱠᱷᱚᱱ ᱤᱧ ᱫᱚ ᱩᱢᱩᱞ ᱦᱟᱸᱥᱫᱟ᱾ ᱡᱚᱦᱟᱨ, ᱤᱧ ᱧᱩᱛᱩᱢ ᱵᱩᱨᱩᱞᱟ ᱢᱩᱨᱢᱩ᱾ ᱡᱚᱦᱟᱨ, ᱤᱧ ᱟᱦᱞᱟ ᱴᱩᱰᱩ ᱢᱩᱨᱢᱩ᱾ ᱡᱚᱦᱟᱨ, ᱤᱧ ᱞᱟᱭᱼᱞᱟᱠᱪᱟᱨ ᱯᱟᱦᱴᱟ ᱠᱷᱚᱱ ᱵᱤᱭᱩᱴᱤ ᱦᱟᱸᱥᱫᱟ ᱟᱯᱮ ᱥᱟᱢᱟᱝ ᱨᱮ᱾ ᱢᱟᱨᱟᱝ ᱠᱚᱫᱚ ᱤᱧ ᱡᱚᱜᱚᱛ ᱜᱚ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭ ᱟᱹᱲᱛᱤ ᱯᱮ ᱠᱟᱱᱟ᱾ ᱤᱧ ᱜᱮ ᱡᱤᱜᱮᱥ ᱢᱩᱨᱢᱩ᱾ ᱞᱟᱹᱭᱼᱞᱟᱠᱪᱟᱨ ᱯᱟᱦᱴᱟ ᱠᱷᱚᱱ ᱤᱧ ᱫᱚ ᱨᱩᱯᱩ ᱥᱚᱨᱮᱱ᱾ ᱚᱠᱚᱭ ᱥᱤᱨᱡᱚᱱ ᱞᱮᱫᱟ ᱱᱚᱣᱟ ᱢᱚᱧᱪᱚᱯᱩᱨᱤ? ᱚᱠᱚᱭ ᱵᱮᱱᱟᱣ ᱞᱮᱫᱟ ᱱᱚᱣᱟ ᱫᱷᱟᱹᱨᱛᱤ ᱫᱷᱩᱲᱤ? ᱦᱟᱦᱟᱲᱟ ᱜᱮ ᱨᱤᱦᱤᱞ ᱢᱟᱞᱟ᱾ ᱢᱟᱹᱱᱢᱤ ᱢᱮᱱᱟᱜ ᱵᱚᱱᱟ ᱫᱷᱟᱨᱮ ᱫᱷᱟᱨᱮ᱾ ᱦᱟᱦᱟᱲᱟ ᱜᱮ ᱨᱤᱦᱤᱞ ᱢᱟᱞᱟ᱾ ᱢᱟᱹᱱᱢᱤ ᱢᱮᱱᱟᱜ ᱵᱚᱱᱟ ᱵᱮᱲᱦᱟᱭ ᱠᱚᱛᱮ᱾ ᱦᱤᱱᱫᱩ, ᱥᱤᱠᱷ, ᱠᱷᱨᱤᱥᱴᱟᱱ, ᱢᱩᱥᱞᱤᱢ ᱟᱨᱦᱚᱸ ᱥᱟᱱᱟ ᱫᱷᱚᱨᱚᱢ᱾ ᱦᱤᱱᱫᱩ, ᱥᱤᱠᱷ, ᱠᱷᱨᱤᱥᱴᱟᱱ, ᱢᱩᱥᱞᱤᱢ ᱟᱨᱦᱚᱸ ᱥᱟᱱᱟ ᱫᱷᱚᱨᱚᱢ᱾ ᱚᱱᱟ ᱛᱟᱞᱟᱨᱮ ᱡᱤᱭᱟᱹᱲᱮᱱᱟ ᱟᱵᱚ ᱢᱟᱹᱱᱢᱤ ᱫᱷᱚᱨᱚᱢ᱾ ᱚᱱᱟ ᱛᱟᱞᱟᱨᱮ ᱡᱤᱭᱟᱹᱲᱮᱱᱟ ᱟᱵᱚ ᱢᱟᱹᱱᱢᱤ ᱫᱷᱚᱨᱚᱢ᱾ ᱛᱮᱦᱮᱧᱟᱜ ᱫᱤᱱ ᱫᱚ ᱟᱹᱰᱤ ᱧᱩᱢᱱᱟᱜ ᱫᱤᱱ ᱠᱟᱱᱟ, ᱫᱤᱥᱟᱹ ᱫᱚᱦᱚ ᱞᱮᱠᱟᱱ ᱫᱤᱱ ᱠᱟᱱᱟ᱾ ᱪᱮᱫᱟᱜ ᱥᱮ ᱛᱮᱦᱮᱧ ᱫᱚ ᱢᱚᱦᱟᱞᱚᱭᱟ᱾ ᱛᱮᱦᱮᱧ ᱞᱮᱠᱟᱱ ᱫᱤᱱ ᱫᱚ ᱪᱷᱟᱹᱛᱤᱠ ᱦᱚᱯᱚᱱ ᱠᱚ ᱴᱷᱮᱱ ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱵᱟᱝᱢᱟ ᱛᱮᱦᱮᱧ ᱞᱮᱠᱟᱱ ᱫᱤᱱ ᱨᱮᱜᱮ ᱫᱩᱨᱜᱟᱹ ᱢᱟᱹᱭ ᱫᱚ ᱢᱚᱦᱤᱥᱟᱥᱩᱨ ᱧᱩᱛᱩᱢᱟᱱ ᱢᱤᱫᱴᱤᱡ ᱨᱟᱠᱠᱷᱚᱥᱮ ᱵᱚᱫᱷ ᱞᱮᱫᱮ ᱛᱟᱦᱮᱸᱫ᱾ ᱱᱚᱣᱟ ᱫᱚ ᱦᱤᱱᱫᱩ ᱫᱷᱚᱨᱢᱚ ᱥᱟᱥᱛᱨᱚ ᱨᱮᱭᱟᱜ ᱠᱟᱛᱷᱟ᱾ ᱢᱮᱱᱠᱷᱟᱱ ᱠᱷᱮᱨᱣᱟᱞ ᱫᱷᱚᱨᱢᱚ ᱥᱟᱥᱛᱨᱚ ᱞᱮᱠᱟᱛᱮ ᱫᱚ ᱛᱮᱦᱮᱧᱟᱜ ᱫᱤᱱ ᱫᱚ ᱟᱹᱰᱤ ᱫᱩᱠ ᱨᱮᱱᱟᱜ ᱫᱤᱱ ᱠᱟᱱᱟ᱾ ᱦᱚᱲ ᱠᱚ ᱢᱮᱱᱟ, ᱵᱟᱹᱲᱤᱡ ᱜᱮᱭᱟᱢ, ᱱᱟᱥᱮ ᱱᱟᱥᱮ ᱥᱤᱨᱤᱡ ᱜᱮᱭᱟᱢ, ᱫᱚᱢᱮ ᱮᱲᱮ ᱠᱟᱛᱷᱟ ᱞᱟᱹᱭᱟᱢ, ᱡᱚᱢᱟᱜ ᱞᱟᱦᱟ ᱡᱚᱢᱟᱜ ᱡᱤᱭᱟᱢ, ᱯᱚᱭᱥᱟ ᱴᱟᱠᱟ ᱛᱮ ᱞᱟᱡ ᱵᱤᱭᱟᱢ, ᱮᱴᱟᱜ ᱦᱚᱲᱟᱜ ᱠᱷᱮᱛ ᱥᱤᱭᱟᱢ, ᱠᱩᱲᱤ ᱛᱷᱚᱲᱟ ᱦᱟᱱᱛᱮ ᱜᱮᱭᱟᱢ᱾ ᱥᱟᱹᱨᱤ ᱨᱮ ᱟᱢ ᱪᱮᱫ ᱞᱮᱠᱟ ᱢᱮᱱᱟᱢ? ᱥᱮᱨᱢᱟ ᱥᱮᱫ ᱤᱧ ᱠᱚᱭᱚᱜ ᱢᱟᱥᱮ ᱡᱟᱦᱟᱸ ᱛᱤᱱᱟᱹᱜ ᱪᱮᱛᱟᱱ᱾ ᱥᱮᱨᱢᱟ ᱥᱮᱫ ᱤᱧ ᱠᱚᱭᱚᱜ ᱢᱟᱥᱮ ᱡᱟᱦᱟᱸ ᱛᱤᱱᱟᱹᱜ ᱪᱮᱛᱟᱱ᱾ ᱟᱵᱚ ᱫᱤᱥᱚᱢ ᱞᱟᱦᱟ ᱢᱟ ᱥᱮ ᱩᱱᱟᱹᱝ ᱜᱮ ᱪᱮᱛᱟᱱ, ᱟᱵᱚ ᱫᱤᱥᱚᱢ ᱞᱟᱦᱟ ᱢᱟ ᱥᱮ ᱩᱱᱟᱹᱝ ᱜᱮ ᱪᱮᱛᱟᱱ᱾ ᱛᱮᱦᱮᱧ 9 ᱟᱜᱚᱥᱴ᱾ ᱛᱮᱦᱮᱧ ᱫᱚ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱡᱮ ᱟᱵᱚ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱥᱚᱢᱟᱡᱽ ᱨᱩᱠᱷᱤᱭᱟᱹ ᱫᱚᱦᱚᱭ ᱞᱟᱹᱜᱤᱫ᱾ ᱟᱵᱚ ᱫᱚ ᱟᱹᱰᱤ ᱨᱮᱸᱜᱮᱡ ᱦᱚᱲ ᱠᱟᱱᱟ ᱵᱚᱱ᱾ ᱥᱟᱱᱟᱢ ᱠᱚᱵᱚᱱ ᱵᱟᱰᱟᱭᱟ, 22 ᱰᱤᱥᱮᱢᱵᱚᱨ ᱫᱚ ᱥᱟᱱᱛᱟᱲ ᱥᱟᱶᱨᱮ ᱟᱹᱰᱤ ᱨᱟᱹᱥᱠᱟᱹ ᱨᱮᱭᱟᱜ ᱜᱚᱨᱵᱟ ᱢᱟᱦᱟ ᱠᱟᱱ ᱛᱟᱵᱚᱱᱟ᱾ ᱟᱵᱚ ᱫᱤᱥᱚᱢ ᱵᱷᱟᱨᱚᱛ ᱥᱚᱨᱠᱟᱨ ᱫᱚ ᱱᱤᱭᱟᱹ ᱢᱟᱦᱟ ᱨᱮ ᱢᱤᱫᱴᱷᱮᱱ ᱠᱚᱱᱥᱴᱤᱴᱤᱭᱩᱥᱚᱱ ᱮᱠᱴ 92 ᱞᱮᱠᱷᱟᱭ ᱟᱢᱮᱱᱰᱢᱮᱱᱴ ᱛᱟᱞᱟᱛᱮ ᱟᱵᱚᱣᱟᱜ ᱡᱟᱱᱟᱢ ᱢᱟᱨᱟᱝ ᱫᱚ ᱨᱮᱞ ᱴᱷᱩᱠ ᱨᱮ ᱴᱩᱰᱟᱹᱜ ᱢᱮᱥᱟ ᱠᱟᱫᱟᱭ᱾ ᱮᱦᱚ ᱡᱩᱣᱟᱹᱱ, ᱟᱢᱟᱜ ᱛᱟᱲᱟᱢ ᱰᱟᱦᱟᱨ ᱛᱮᱜᱮ ᱞᱟᱦᱟ ᱤᱫᱤᱭᱟ ᱟᱢᱟᱜ ᱥᱟᱶᱛᱟ᱾ ᱢᱮᱱᱠᱷᱟᱱ ᱡᱩᱣᱟᱹᱱ, ᱟᱢ ᱢᱟᱢ ᱧᱮᱞᱚᱜ ᱠᱟᱱ ᱡᱟᱹᱯᱤᱫ ᱟᱠᱟᱫ ᱞᱮᱠᱟ᱾ ᱮᱦᱚ ᱡᱩᱣᱟᱹᱱ, ᱛᱤᱥ ᱟᱢ ᱫᱚᱢ ᱩᱨᱩᱢ ᱟᱢᱟᱜ ᱟᱯᱱᱟᱨ ᱩᱯᱨᱩᱢ?